ᱛᱮᱦᱮᱧ ᱫᱚ ᱤᱧᱟᱹᱜ ᱵᱚᱨᱵᱩᱴᱤ ᱵᱟᱲᱜᱮ ᱨᱮᱱᱟᱜ ᱵᱟᱦᱟ ᱠᱚ ᱧᱩᱨᱩᱜ ᱠᱟᱱ ᱛᱤᱧᱟᱹ᱾ ᱪᱮᱫ ᱠᱷᱟᱹᱛᱤᱨ ᱛᱮ ᱧᱩᱨᱩᱜ ᱠᱟᱱ ᱛᱤᱧᱟᱹ, ᱱᱤᱭᱟᱹ ᱤᱧ ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱵᱷᱤᱴᱟᱢᱤᱱ ᱦᱚᱸᱧ ᱞᱟᱜᱟᱣ ᱠᱟᱫᱟ᱾ ᱦᱮᱸ᱾ ᱟᱨ ᱱᱚᱣᱟ ᱛᱳᱢᱟᱨ ᱡᱟᱦᱟᱸ ᱠᱟᱱᱟ ᱛᱤᱡᱩ ᱜᱚᱡ ᱨᱟᱱ, ᱤᱭᱟᱹ, ᱚᱱᱟ ᱠᱚᱦᱚᱸᱧ ᱞᱟᱜᱟᱣ ᱠᱟᱜ ᱠᱟᱱᱟ᱾ ᱠᱟᱨᱚᱱ ᱵᱟᱹᱧ ᱵᱩᱡᱽ ᱫᱟᱲᱮᱭᱟᱜ ᱠᱟᱱᱟ ᱡᱮ ᱤᱧᱟᱹᱜ ᱛᱤᱦᱤᱧ ᱪᱮᱫ ᱠᱷᱟᱹᱛᱤᱨ ᱛᱮ ᱵᱟᱦᱟ ᱧᱩᱨᱩᱜ ᱠᱟᱱ ᱛᱤᱧᱟᱹ, ᱟᱹᱰᱤ ᱩᱛᱟᱹᱨ ᱵᱟᱦᱟ ᱤᱧᱟᱹᱜ ᱧᱩᱨ ᱪᱟᱵᱟᱭᱮᱱ ᱛᱤᱧᱟᱹ᱾ ᱚ᱾ ᱱᱚᱣᱟ ᱵᱟᱦᱟᱢ ᱪᱮᱠ ᱠᱟᱫᱟ ᱡᱮ ᱪᱮᱫ ᱠᱷᱟᱹᱛᱤᱨ ᱛᱮ ᱧᱩᱨᱩᱜ ᱠᱟᱱ ᱛᱟᱢᱟ? ᱵᱟᱦᱟ ᱫᱚ ᱵᱟᱹᱧ ᱪᱮᱠ ᱠᱟᱫᱟ, ᱟᱫᱚ ᱱᱚᱣᱟ ᱤᱧ ᱥᱩᱫᱷᱩ ᱨᱟᱱ ᱠᱚᱧ ᱞᱟᱜᱟᱣᱟᱜ ᱠᱟᱱᱟ, ᱚᱸᱰᱮ ᱟᱹᱰᱤ ᱩᱛᱟᱹᱨ ᱵᱟᱦᱟ ᱞᱮᱱ ᱛᱤᱧᱟᱹ, ᱚᱱᱟ ᱵᱟᱦᱟ ᱜᱮ ᱧᱩᱨ ᱪᱟᱵᱟᱭᱮᱱ ᱛᱤᱧᱟᱹ᱾ ᱟᱫᱚ ᱤᱧ ᱫᱚ ᱵᱟᱦᱟ ᱯᱷᱟᱦᱟ ᱫᱚ ᱵᱟᱹᱧ ᱧᱮᱞ ᱟᱠᱟᱫᱼᱟ, ᱤᱧ ᱫᱚ ᱦᱮᱞᱟᱣ ᱠᱟᱛᱮ ᱨᱟᱱ ᱫᱚᱠᱟᱱ ᱠᱷᱚᱱ ᱨᱟᱱᱤᱧ ᱟᱹᱜᱩ ᱟᱠᱟᱫᱼᱟ᱾ ᱤᱧ ᱱᱚᱣᱟ ᱞᱟᱜᱟᱣ ᱟᱠᱟᱫ, ᱤᱧ ᱢᱤᱛᱟᱹᱧ ᱠᱟᱱᱟ, "ᱱᱚᱣᱟ ᱱᱚᱣᱟ ᱨᱟᱱ ᱞᱟᱜᱟᱣ ᱢᱮ, ᱟᱢᱟᱜ ᱵᱟᱦᱟ ᱵᱟᱝ ᱧᱩᱨᱩᱜᱼᱟ᱾" ᱞᱮᱠᱤᱱ ᱧᱮᱞ ᱫᱤᱧ ᱚᱱᱟ ᱞᱟᱜᱟᱣ ᱠᱟᱛᱮ ᱦᱚᱸ ᱵᱟᱦᱟ ᱫᱚ ᱧᱩᱨᱩᱜ ᱫᱚ ᱵᱟᱝ ᱵᱚᱱᱫᱚᱜ ᱠᱟᱱᱟ᱾ ᱪᱮᱫ ᱠᱷᱟᱹᱛᱤᱨ ᱛᱮ, ᱚᱱᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱱᱚᱜᱼᱚᱭ ᱡᱮ ᱱᱚᱣᱟ ᱠᱚᱨᱮ ᱨᱚ ᱠᱚ ᱫᱟᱬᱟ ᱵᱟᱲᱟᱭ ᱠᱟᱱᱟ ᱱᱩᱠᱩ, ᱱᱮᱛᱟᱨ ᱫᱚ ᱵᱚᱨᱥᱟ ᱫᱤᱱ ᱦᱮᱡ ᱮᱱᱟ, ᱟᱫᱚ ᱱᱩᱠᱩ ᱨᱚ ᱠᱷᱚᱱ ᱛᱤᱡᱩ ᱠᱚ ᱡᱟᱱᱟᱢᱚᱜ ᱛᱟᱦᱮᱱᱟ᱾ ᱱᱚᱣᱟ ᱧᱮᱞ ᱢᱮ, ᱪᱷᱟᱲᱟᱣ ᱠᱚᱢ ᱦᱟᱸᱜ ᱱᱚᱣᱟ ᱦᱟᱸᱰᱮ ᱱᱟᱰᱮ, ᱱᱚᱣᱟ ᱛᱤᱡᱩ ᱠᱚ ᱡᱟᱱᱟᱢᱚᱜᱼᱟ᱾ ᱱᱚᱣᱟ ᱛᱤᱡᱩ ᱠᱷᱟᱹᱛᱤᱨ ᱜᱮ ᱱᱚᱣᱟ ᱠᱚᱫᱚ ᱵᱟᱭ ᱧᱩᱨᱩᱜ ᱠᱟᱱ ᱱᱚᱣᱟ ᱫᱚ ᱛᱟᱢᱟ᱾ ᱤᱧᱟᱹᱜ ᱛᱤᱡᱩ ᱠᱷᱟᱹᱛᱤᱨ ᱛᱮ ᱧᱩᱨᱩᱜ ᱠᱟᱱᱟ, ᱵᱟᱝ? ᱦᱮᱸ᱾ ᱟᱫᱚ ᱤᱧ ᱫᱚ ᱱᱚᱣᱟ ᱡᱤᱱᱤᱥᱴᱟ ᱫᱚ ᱵᱟᱹᱧ ᱧᱮᱞ ᱟᱠᱟᱫᱼᱟ ᱩᱱᱫᱤᱱ ᱫᱚ᱾ ᱧᱩᱨᱩᱜ ᱠᱟᱱᱟ, ᱤᱧ ᱫᱩᱧ ᱢᱮᱱᱫᱟ ᱵᱷᱤᱴᱟᱢᱤᱱ ᱚᱵᱷᱟᱵ ᱛᱮ ᱧᱩᱨᱩᱜ ᱠᱟᱱ ᱛᱤᱧᱟᱹ᱾ ᱛᱟᱦᱚᱞᱮ ᱠᱷᱟᱱ ᱫᱚ ᱵᱷᱤᱴᱟᱢᱤᱱ ᱵᱟᱨ ᱫᱷᱟᱣ ᱤᱧ ᱞᱟᱜᱟᱣ ᱮᱫᱟ᱾ ᱵᱷᱤᱴᱟᱢᱤᱱ, ᱢᱤᱫᱴᱟᱝ ᱵᱷᱤᱴᱟᱢᱤᱱ ᱮᱢᱟᱫᱤᱧ, ᱯᱟᱞᱴᱟᱣ ᱠᱤᱫᱟᱹᱧ, ᱚᱱᱟ ᱠᱟᱛᱮ ᱟᱨ ᱵᱷᱟᱞᱮ ᱵᱷᱤᱴᱟᱢᱤᱱ ᱮᱢᱟᱫᱤᱧᱟ᱾ ᱚᱱᱟ ᱞᱟᱜᱟᱣ ᱠᱟᱛᱮ ᱦᱚᱸ ᱤᱧᱟᱹᱜ ᱵᱟᱝ ᱦᱩᱭᱩᱜ ᱠᱟᱱᱟ᱾ ᱟᱨ ᱛᱤᱡᱩ ᱨᱟᱱ ᱦᱚᱸ ᱥᱟᱶᱛᱮᱧ ᱞᱟᱜᱟᱣ ᱮᱫᱟ, ᱞᱮᱠᱤᱱ ᱵᱟᱝ ᱦᱩᱭᱩᱜ ᱠᱟᱱ ᱛᱤᱧᱟᱹ᱾ ᱟᱫᱚ ᱱᱚᱣᱟ ᱵᱷᱤᱛᱨᱤ ᱨᱮ ᱡᱮ ᱪᱮᱫ ᱛᱤᱡᱩ ᱥᱮ ᱪᱤᱞᱤ ᱠᱚ ᱢᱮᱱᱟᱜ ᱠᱚᱣᱟ, ᱱᱚᱜᱼᱚ ᱱᱟ ᱡᱤᱱᱤᱥᱴᱟ ᱫᱚ ᱤᱧ ᱫᱚ ᱵᱟᱹᱧ ᱧᱮᱞ ᱟᱠᱟᱫ ᱠᱚᱣᱟ᱾ ᱟᱵᱚ ᱫᱚᱵᱚᱱ ᱢᱮᱱᱟ ᱛᱚ ᱡᱮ ᱵᱷᱤᱴᱟᱢᱤᱱ ᱚᱵᱷᱟᱵ ᱛᱮ ᱧᱩᱨᱩᱜᱼᱟ᱾ ᱟᱨ ᱮᱢᱱᱤ ᱥᱤᱢᱯᱮᱞ ᱛᱮ ᱛᱤᱡᱩ ᱯᱤᱡᱩ ᱜᱚᱡ, ᱡᱟᱦᱟᱸ ᱛᱤᱡᱩ ᱠᱚ ᱢᱮᱱᱟ, ᱛᱤᱡᱩ ᱠᱚ ᱦᱤᱡᱩᱜᱼᱟ ᱥᱟᱶᱛᱮ, ᱚᱱᱟ ᱨᱟᱱ ᱦᱚᱸ ᱞᱟᱜᱟᱣ ᱦᱩᱭ ᱠᱟᱱᱟ᱾ ᱠᱤᱱᱛᱩ ᱵᱟᱝ ᱟᱴᱚᱠᱚᱜ ᱠᱟᱱᱟ᱾ ᱚᱱᱟ ᱱᱤᱭᱮ ᱜᱮ ᱤᱧᱟᱹᱜ ᱯᱨᱚᱵᱞᱮᱢ ᱦᱩᱭ ᱠᱟᱱᱟ᱾ ᱱᱚᱜᱼᱚᱭ ᱤᱧᱟᱹᱜ ᱵᱚᱨᱵᱩᱴᱤ ᱵᱟᱲᱜᱮᱢ ᱧᱮᱞᱮᱫ ᱜᱮᱭᱟ ᱛᱚ, ᱵᱟᱦᱟ ᱮᱠᱫᱚᱢ ᱧᱩᱨ ᱪᱟᱵᱟᱣ ᱠᱟᱱᱟ᱾ ᱦᱮᱸ᱾ ᱮᱠᱫᱚᱢ ᱵᱟᱨ ᱫᱷᱟᱣ ᱤᱧ ᱜᱚᱡ ᱟᱠᱟᱫᱟ, ᱵᱟᱠᱷᱟᱱ ᱱᱤᱛ ᱛᱮ ᱮᱠᱫᱚᱢ ᱯᱩᱨᱟᱹ ᱵᱟᱦᱟ ᱛᱟᱦᱮᱸ ᱠᱚᱜᱼᱟ, ᱠᱤᱱᱛᱩ ᱮᱠᱫᱚᱢ ᱱᱚᱜᱼᱚᱭ ᱰᱚᱜᱽ ᱠᱚ ᱡᱚᱛᱚ ᱧᱩᱨ ᱪᱟᱵᱟᱣ ᱟᱠᱟᱱ ᱛᱤᱧᱟᱹ᱾ ᱮᱨᱯᱚᱨᱮ ᱱᱚᱣᱟ ᱱᱚᱨᱢᱮᱞ ᱨᱟᱱ ᱡᱩᱫᱤ ᱵᱟᱭ ᱠᱟᱹᱢᱤᱭᱮᱫ ᱛᱟᱢᱟ, ᱮᱨᱯᱚᱨᱮ ᱛᱚᱵᱮ ᱥᱚᱠᱛᱚ ᱧᱚᱜ ᱨᱟᱱ ᱞᱟᱜᱟᱣ ᱦᱩᱭᱩᱜ ᱛᱟᱢᱟ᱾ ᱥᱚᱠᱛᱚ ᱨᱟᱱ ᱵᱚᱞᱛᱮ ᱫᱚ ᱠᱟᱭᱤᱴ ᱠᱤᱝᱵᱟ ᱱᱚᱣᱟ ᱥᱩᱢᱤᱴᱨᱮᱢ ᱡᱟᱛᱤᱭᱚ, ᱚᱱᱟ ᱥᱟᱶᱛᱮ ᱟᱨᱚ ᱮᱥᱤᱯᱷᱤᱴ ᱦᱚᱸ ᱞᱟᱜᱟᱣ ᱞᱟᱜᱟᱣ ᱢᱮᱭᱟ᱾ ᱟᱫᱚ ᱤᱧᱟᱹᱜ ᱫᱚ ᱱᱚᱣᱟ ᱛᱤᱡᱩ ᱯᱨᱚᱵᱞᱮᱢ ᱛᱮᱜᱮ ᱧᱩᱨᱩᱜ ᱠᱟᱱ ᱛᱤᱧᱟᱹ? ᱦᱮᱸ, ᱦᱮᱸ, ᱱᱚᱣᱟ ᱫᱚ ᱛᱤᱡᱩ ᱯᱨᱚᱵᱞᱮᱢ ᱛᱮᱜᱮ ᱧᱩᱨᱩᱜ ᱠᱟᱱ ᱛᱟᱢᱟ᱾ ᱛᱤᱡᱩ ᱯᱨᱚᱵᱞᱮᱢ ᱛᱮᱜᱮ ᱧᱩᱨᱩᱜ ᱠᱟᱱᱟ, ᱵᱟᱝ? ᱮᱨᱯᱚᱨᱮ ᱛᱤᱡᱩ ᱜᱚᱡ ᱞᱟᱹᱜᱤᱫ ᱚᱱᱮ ᱛᱮ ᱞᱟᱹᱭᱟᱢ ᱠᱟᱱᱟ ᱡᱮ ᱠᱟᱭᱤᱴ ᱠᱤᱝᱵᱟ ᱥᱩᱢᱤᱴᱨᱮᱢ, ᱚᱱᱟ ᱥᱟᱶᱛᱮ ᱮᱥᱤᱯᱷᱤᱴ, ᱚᱱᱟ ᱨᱳᱜᱽ ᱡᱟᱛᱮ ᱟᱞᱚ ᱠᱚ ᱟᱵᱚᱜ ᱞᱟᱹᱜᱤᱫ ᱮᱥᱤᱯᱷᱤᱴ ᱯᱟᱣᱰᱟᱨ ᱦᱚᱸ ᱢᱮᱥᱟ ᱠᱟᱛᱮ ᱥᱯᱨᱮ ᱦᱩᱭᱩᱜ ᱛᱟᱢᱟ᱾ ᱱᱚᱣᱟ ᱫᱚ ᱛᱤᱱ ᱫᱤᱱ ᱪᱷᱟᱰᱟ ᱪᱷᱟᱰᱟᱧ ᱞᱟᱜᱟᱣᱟ? ᱱᱚᱣᱟ ᱫᱚ 7 ᱫᱤᱱ ᱚᱱᱛᱚᱨ ᱚᱱᱛᱚᱨ ᱥᱯᱨᱮ ᱜᱮ ᱞᱟᱜᱟᱣ ᱢᱮᱭᱟ᱾ 7 ᱫᱤᱱ ᱚᱱᱛᱚᱨ ᱚᱱᱛᱚᱨ ᱥᱯᱨᱮ ᱞᱟᱜᱟᱣ ᱤᱧ᱾ ᱥᱟᱶᱛᱮ ᱵᱷᱤᱴᱟᱢᱤᱱ ᱞᱟᱜᱟᱣ ᱜᱟᱱᱚᱜᱼᱟ ᱥᱮ ᱵᱟᱝ? ᱦᱮᱸ, ᱵᱷᱤᱴᱟᱢᱤᱱ ᱦᱚᱸᱢ ᱞᱟᱜᱟᱣ ᱫᱟᱲᱮᱭᱟᱜᱼᱟ᱾ ᱮᱨᱯᱚᱨᱮ ᱫᱟᱨᱮ ᱠᱷᱚᱱ ᱡᱩᱫᱤ ᱧᱮᱞ ᱫᱟ ᱢᱚᱡᱽ ᱤᱭᱟᱹ ᱡᱩᱫᱤ ᱟᱨᱚ ᱡᱚ ᱡᱟᱹᱞᱤ ᱮᱢᱟᱢ ᱛᱟᱢᱟ, ᱛᱟᱦᱚᱞᱮ ᱠᱷᱟᱡ ᱵᱷᱤᱴᱟᱢᱤᱱ ᱞᱟᱜᱟᱣ ᱢᱮ᱾ ᱴᱷᱤᱠ ᱜᱮᱢ ᱢᱮᱱᱮᱫᱼᱟ᱾ ᱱᱚᱜᱼᱚᱭ ᱧᱮᱞ ᱵᱮᱱ, ᱱᱩᱭ ᱤᱧ ᱫᱚ ᱵᱟᱹᱧ ᱯᱷᱳᱞᱳ ᱟᱠᱟᱫᱼᱟ ᱩᱱᱫᱤᱱ ᱫᱚ, ᱞᱮᱠᱤᱱ ᱱᱚᱣᱟ ᱵᱟᱦᱟ ᱫᱚ ᱮ ᱠᱟᱨᱚᱱ ᱛᱮᱜᱮ ᱧᱩᱨᱩᱜ ᱠᱟᱱᱟ, ᱱᱚᱣᱟ ᱵᱟᱦᱟ ᱵᱷᱤᱛᱨᱤ ᱨᱮ ᱛᱮᱡᱳ ᱢᱮᱱᱟᱭᱟ᱾ ᱦᱮᱸ᱾ ᱱᱚᱜᱼᱚᱭ ᱫᱚᱨᱥᱚᱠ, ᱟᱯᱮ ᱦᱚᱸ ᱧᱮᱞ ᱛᱟᱵᱚᱱ ᱯᱮ ᱜᱟᱛᱮ ᱠᱚ, ᱡᱮ ᱱᱤᱭᱟᱹ ᱨᱮ ᱛᱤᱡᱩ ᱢᱮᱱᱟᱭᱟ ᱱᱩᱭ᱾ ᱱᱤᱭᱟᱹ ᱠᱷᱟᱹᱛᱤᱨ ᱛᱮᱜᱮ ᱱᱚᱣᱟ ᱵᱟᱦᱟ ᱫᱚ ᱡᱟᱲᱜᱟᱜ ᱠᱟᱱᱟ᱾ ᱟᱨ ᱱᱚᱣᱟ ᱛᱤᱡᱩ ᱫᱚᱭ ᱡᱟᱱᱟᱢᱚᱜ ᱠᱟᱱᱟ ᱱᱩᱠᱩ ᱨᱚ ᱴᱷᱮᱡ ᱠᱷᱚᱡ᱾ ᱛᱟᱦᱚᱞᱮ ᱤᱧ ᱫᱚ ᱞᱟᱦᱟᱛᱮ ᱱᱩᱠᱩ ᱨᱚ ᱞᱟᱦᱟᱛᱮ ᱡᱟᱦᱟᱸ ᱞᱮᱠᱟ ᱦᱟᱴᱟᱣ ᱞᱮᱱᱟ, ᱚᱱᱟ ᱞᱟᱦᱟ ᱦᱮᱸ, ᱨᱟᱱ ᱚᱱᱟ ᱞᱟᱹᱜᱤᱫ ᱛᱮ ᱮᱥᱤᱯᱷᱤᱴ᱾ ᱮᱥᱤᱯᱷᱤᱴ, ᱡᱟᱦᱟᱸ ᱯᱟᱣᱰᱟᱨ ᱵᱟᱝᱟ? ᱮᱥᱤᱯᱷᱤᱴ ᱯᱟᱣᱰᱟᱨ ᱚᱱᱟ ᱥᱯᱨᱮ ᱦᱩᱭᱩᱜ ᱛᱟᱢᱟ, ᱱᱚᱣᱟ ᱚᱱᱟ ᱨᱟᱱ ᱥᱟᱶᱛᱮ ᱢᱮᱥᱟ ᱠᱟᱛᱮ, ᱠᱟᱭᱤᱴ ᱠᱤᱝᱵᱟ ᱥᱩᱢᱤᱴᱨᱮᱢ᱾ ᱚᱱᱟ ᱫᱚ ᱢᱮᱥᱟ ᱠᱟᱛᱮᱧ ᱮᱢᱟᱜᱼᱟ? ᱦᱮᱸ, ᱚᱱᱟ ᱢᱮᱥᱟ ᱠᱟᱛᱮ ᱜᱮ ᱮᱢ ᱫᱟᱲᱮᱭᱟᱜᱼᱟ᱾ ᱦᱮᱸ, ᱥᱯᱨᱮ ᱢᱮ᱾ ᱛᱚ ᱚᱱᱟᱧ ᱮᱢᱟᱜ ᱠᱷᱟᱱ ᱜᱮ ᱱᱩᱠᱩ ᱤᱧ ᱨᱮᱱ ᱱᱩᱠᱩ ᱡᱟᱦᱟᱸ ᱛᱤᱱᱟᱹᱜ ᱛᱤᱡᱩ ᱠᱚ ᱢᱮᱱᱟᱜ ᱠᱚᱣᱟ, ᱤᱭᱟᱹ ᱠᱚ, ᱢᱟᱱᱮ ᱩᱱᱠᱩ ᱠᱚ ᱡᱚᱛᱚ ᱠᱚ ᱜᱩᱡᱩᱜᱼᱟ? ᱡᱚᱛᱚ ᱠᱚ ᱜᱩᱡᱩᱜᱼᱟ᱾ ᱚᱱᱟ ᱯᱨᱚᱵᱞᱮᱢ ᱦᱚᱛᱮᱡ ᱛᱮᱜᱮ ᱤᱧ ᱱᱩᱱᱟᱹᱜ ᱜᱟᱱ ᱞᱚᱥ ᱮᱱ ᱛᱤᱧᱟᱹ, ᱱᱩᱱᱟᱹᱜ ᱜᱟᱱ ᱵᱟᱦᱟ ᱧᱩᱨ ᱮᱱ ᱛᱤᱧᱟᱹ, ᱱᱚᱜᱼᱚᱭ ᱯᱮ ᱧᱮᱞᱮᱫ ᱜᱮᱭᱟ᱾ ᱞᱟᱦᱟᱛᱮ ᱡᱩᱫᱤ ᱱᱚᱣᱟ ᱡᱤᱱᱤᱥᱴᱟ ᱯᱨᱚᱵᱞᱮᱢ ᱤᱧ ᱵᱩᱡᱽ ᱫᱟᱲᱮᱭᱟᱜ ᱠᱮᱭᱟ, ᱛᱟᱦᱚᱞᱮ ᱯᱷᱟᱥᱴ ᱥᱴᱮᱯ ᱨᱮᱜᱮ ᱱᱚᱣᱟ ᱡᱤᱱᱤᱥᱴᱟ ᱤᱧ ᱤᱭᱟᱹᱧ ᱦᱟᱛᱟᱣ ᱠᱮᱭᱟ ᱢᱮᱱᱛᱮ ᱤᱧᱟᱹᱜ ᱱᱚᱣᱟ ᱦᱚᱛᱮᱡ ᱛᱮ ᱧᱩᱨᱩᱜ ᱠᱟᱱ ᱛᱤᱧᱟᱹ᱾